ᱥᱟᱹᱜᱩᱱ ᱡᱚᱦᱟᱨ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱳᱰᱤᱥᱟ ᱯᱚᱱᱚᱛ ᱰᱷᱮᱝᱠᱟᱱᱟᱲ ᱦᱚᱱᱚᱛ ᱨᱮᱱᱟᱝ ᱡᱟᱦᱟᱸ ᱟᱹᱫᱤᱵᱟᱹᱥᱤ ᱢᱮᱱᱟᱜ ᱟᱠᱟᱫ ᱠᱚᱣᱟ, ᱟᱵᱚ ᱮᱥᱴᱤ ᱠᱚ, ᱟᱠᱚ ᱞᱟᱹᱜᱤᱫ ᱡᱟᱦᱟᱸ ᱨᱤᱡᱟᱨᱵᱷᱮᱥᱚᱱ ᱥᱤᱴ ᱛᱟᱦᱮᱸ ᱠᱟᱱᱟ ᱟᱨ ᱵᱟᱝᱢᱟ ᱡᱟᱦᱟᱸ ᱱᱤᱨᱵᱟᱪᱚᱱ ᱦᱤᱡᱩᱜ ᱠᱟᱱᱟ ᱟᱨ ᱱᱚᱣᱟ ᱱᱤᱨᱵᱟᱪᱚᱱ ᱨᱮ ᱡᱟᱦᱟᱸ ᱟᱠᱚ ᱞᱟᱹᱜᱤᱫ ᱨᱤᱡᱟᱨᱵᱷᱮᱥᱚᱱ ᱛᱟᱦᱮᱸ ᱠᱟᱱᱟ, ᱚᱱᱟ ᱠᱚ ᱠᱟᱴᱟᱣ ᱜᱤᱰᱤ ᱟᱠᱟᱫᱼᱟ᱾ ᱟᱨ ᱚᱱᱟ ᱠᱚ ᱤᱫᱤ ᱠᱟᱛᱮᱫ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮᱫ ᱠᱷᱚᱱ ᱢᱤᱫ ᱫᱤᱱ ᱠᱚᱞᱮᱠᱴᱚᱨ ᱴᱷᱮᱱ ᱥᱮᱴᱮᱨ ᱦᱩᱭ ᱞᱮᱱᱟ᱾ ᱟᱨ ᱥᱮᱴᱮᱨ ᱠᱟᱛᱮᱫ ᱢᱤᱫ ᱚᱵᱷᱤᱡᱳᱜᱽ ᱟᱨ ᱫᱟᱹᱵᱤ ᱥᱟᱠᱟᱢ ᱞᱮᱠᱟᱛᱮ ᱢᱤᱫ ᱠᱚ ᱪᱟᱞ ᱟᱫᱮ ᱛᱟᱦᱮᱸ ᱫᱚ᱾ ᱟᱨᱦᱚᱸ ᱚᱱᱟ ᱠᱚ ᱤᱫᱤ ᱠᱟᱛᱮᱫ ᱜᱮ 3 ᱡᱟᱱᱩᱣᱟᱨᱤ ᱦᱤᱞᱳᱜ ᱢᱤᱫ ᱨᱟᱞᱤ ᱦᱚᱸᱠᱚ ᱦᱩᱭ ᱦᱚᱪᱚ ᱞᱮᱫᱼᱟ, ᱡᱟᱦᱟᱸ ᱫᱚ ᱠᱟᱢᱟᱠᱷᱭᱟ ᱱᱚᱜᱚᱨ ᱨᱮ᱾ ᱟᱨ ᱚᱱᱟ ᱠᱚ ᱤᱫᱤ ᱠᱟᱛᱮᱫ ᱜᱮ ᱜᱟᱯᱟᱞᱢᱟᱨᱟᱣ ᱞᱟᱹᱜᱤᱫ ᱟᱵᱚ ᱥᱟᱞᱟᱜ ᱢᱮᱱᱟᱜ ᱠᱤᱱᱟ ᱥᱚᱦᱚᱫᱮᱵ ᱴᱩᱰᱩ ᱜᱚᱢᱠᱮ ᱛᱤᱠᱤᱱ, ᱡᱟᱦᱟᱸ ᱫᱚ ᱢᱟᱹᱡᱷᱤ ᱯᱟᱨᱜᱟᱱᱟ ᱢᱚᱦᱚᱞ ᱨᱤᱱ ᱡᱤᱞᱟ ᱯᱟᱨᱟᱱᱤᱠ ᱵᱟᱵᱟ ᱠᱟᱱᱟ ᱠᱤᱱ᱾ ᱟᱨ ᱟᱹᱠᱤᱱ ᱥᱟᱞᱟᱜ ᱜᱮᱵᱚ ᱜᱟᱯᱟᱞᱢᱟᱨᱟᱣᱟ ᱚᱸᱰᱮ ᱪᱮᱫ ᱞᱮᱠᱟ ᱟᱵᱚ ᱟᱹᱫᱤᱵᱟᱹᱥᱤ ᱠᱚᱠᱚ ᱦᱚᱭᱨᱟᱱ ᱦᱚᱨᱠᱚᱛᱮᱫ ᱵᱚᱱᱟ ᱢᱮᱱᱛᱮ ᱟᱹᱠᱤᱱ ᱥᱟᱞᱟᱜ ᱵᱚ ᱜᱟᱯᱟᱞᱢᱟᱨᱟᱣᱟ᱾ ᱥᱚᱦᱚᱫᱮᱵ ᱵᱟᱹᱵᱩ, ᱥᱟᱹᱜᱩᱱ ᱫᱟᱨᱟᱢ ᱟᱞᱮᱭᱟᱜ ᱱᱚᱣᱟ ᱦᱳ ᱥᱟᱱᱛᱟᱲᱤ ᱱᱤᱭᱩᱡᱽ ᱪᱮᱱᱮᱞ ᱨᱮ᱾ ᱟᱪᱪᱷᱟ ᱜᱚᱢᱠᱮ, ᱟᱹᱵᱤᱱ ᱴᱷᱮᱱ ᱠᱩᱠᱞᱤ ᱞᱤᱧ ᱫᱚᱦᱚᱭᱟ, ᱫᱚ ᱚᱸᱰᱮ ᱪᱮᱫ ᱢᱟᱲᱟᱝ ᱠᱚ ᱚᱰᱚᱠ ᱞᱮᱜᱼᱟ ᱫᱚ ᱚᱸᱰᱮ ᱮᱥᱴᱤ ᱠᱚᱠᱚ ᱛᱤᱸᱜᱩ ᱫᱟᱲᱮᱭᱟᱜᱼᱟ ᱵᱟ ᱮᱥᱴᱤ ᱠᱚᱣᱟᱜ ᱥᱤᱴ ᱢᱮᱱᱟᱜᱼᱟ ᱢᱮᱱᱛᱮ, ᱚᱱᱟ ᱛᱟᱭᱚᱢ ᱪᱮᱫᱟᱜ ᱠᱚ ᱠᱟᱴᱟᱣ ᱨᱩᱣᱟᱹᱲ ᱠᱮᱜᱼᱟ? ᱪᱮᱫ ᱞᱟᱹᱜᱤᱫ ᱠᱚ ᱠᱟᱴᱟᱣ ᱨᱩᱣᱟᱹᱲ ᱠᱮᱜᱼᱟ? ᱱᱚᱰᱮ ᱥᱚᱨᱠᱟᱨᱟᱜ ᱚᱠᱟ ᱞᱮᱠᱟᱱ ᱥᱟᱨᱠᱩᱞᱟᱨ ᱪᱮ ᱚᱠᱟ ᱞᱮᱠᱟᱱ ᱟᱡᱟᱜ ᱥᱤᱥᱴᱮᱢ ᱛᱟᱭ ᱱᱚᱰᱮ ᱵᱟᱝ ᱵᱟᱰᱟᱭᱚᱜ ᱠᱟᱱᱟ᱾ ᱡᱮ ᱧᱮᱞ ᱮᱱᱟ ᱡᱟᱦᱟᱸ 25/10/2021 ᱨᱮᱱᱟᱜ ᱵᱤᱜᱽᱜᱚᱯᱛᱤ 682 ᱯᱚᱛᱨᱚ ᱥᱚᱝᱠᱷᱭᱟ ᱵᱤᱜᱽᱜᱚᱯᱛᱤ ᱨᱮ ᱮᱢ ᱠᱮᱜᱼᱟᱭ, ᱡᱮ ᱟᱹᱰᱤ ᱰᱷᱮᱨ ᱛᱮᱜᱮ, ᱢᱟᱱᱮ ᱟᱹᱫᱤᱵᱟᱹᱥᱤ ᱡᱟᱦᱟᱸ ᱡᱟᱭᱜᱟ ᱨᱮ ᱟᱞᱮ ᱢᱮᱱᱟᱜ ᱞᱮᱭᱟ ᱰᱷᱮᱨ ᱜᱮ, ᱠᱷᱟᱥ ᱠᱟᱛᱮ ᱟᱞᱮ ᱰᱷᱮᱝᱠᱟᱱᱟᱲ ᱡᱮᱞᱟ ᱨᱮᱱᱟᱜ ᱞᱮ ᱧᱮᱞ ᱞᱮᱜᱼᱟ ᱡᱮ 50% ᱟᱵᱟᱫᱤ ᱵᱟᱝ 50% ᱨᱮᱱᱟᱜ ᱢᱤᱫᱴᱟᱝ ᱥᱚᱨᱯᱚᱧᱪ ᱥᱚᱢᱤᱛᱤ ᱟᱨ ᱡᱮᱞᱟ ᱯᱚᱨᱤᱥᱚᱫ ᱨᱮᱱᱟᱜ ᱢᱤᱫᱴᱟᱝ ᱚᱱᱩᱥᱩᱪᱤᱛ ᱡᱚᱱᱡᱟᱛᱤ ᱨᱮᱱᱟᱜ ᱢᱤᱫᱴᱟᱝ ᱯᱚᱫᱚᱵᱤ ᱮᱢ ᱞᱮᱫ ᱛᱟᱦᱮᱱᱟ 50%᱾ ᱛᱚ ᱤᱱᱟᱹ ᱯᱚᱨᱮ ᱦᱟᱭᱠᱳᱨᱴ ᱨᱮ ᱟᱯᱤᱞ ᱮᱱ ᱯᱚᱨᱮ ᱡᱟᱦᱳ ᱨᱚᱫ ᱮᱱᱟ᱾ ᱟᱨ ᱥᱮᱠᱮᱱᱰ ᱰᱤᱠᱞᱟᱨᱮᱥᱚᱱ ᱨᱮ ᱱᱚᱣᱟ ᱡᱟᱦᱟᱸ 27/12/2021 ᱨᱮ ᱵᱤᱜᱽᱜᱚᱯᱛᱤ ᱡᱟᱹᱨᱤ ᱠᱮᱜᱼᱟ 964 ᱯᱚᱛᱨᱚ ᱥᱚᱝᱠᱷᱭᱟ ᱛᱮ, ᱚᱱᱟ ᱛᱟᱭᱚᱢ ᱱᱚᱰᱮ ᱧᱮᱞᱮᱱᱟ ᱱᱚᱝᱠᱟ ᱡᱮ ᱚᱸᱰᱮ ᱠᱤᱪᱷᱤ ᱵᱮᱣᱨᱟ ᱥᱟᱠᱟᱢ, ᱠᱤᱪᱷᱤ ᱳᱰᱤᱥᱟ ᱯᱟᱦᱴᱟ ᱠᱷᱚᱱ ᱡᱟᱦᱟᱸ ᱵᱮᱣᱨᱟ ᱥᱟᱠᱟᱢ ᱨᱮ ᱧᱮᱞ ᱞᱮᱱᱟ ᱡᱮ ᱳᱵᱤᱥᱤ ᱠᱚ, ᱱᱚᱣᱟ ᱳᱰᱤᱥᱟ ᱨᱮ ᱳᱵᱤᱥᱤ ᱠᱚ ᱥᱚᱝᱨᱚᱠᱷᱚᱱ ᱵᱟᱠᱚ ᱛᱟᱦᱮᱱᱟ᱾ ᱛᱚ ᱴᱷᱤᱠ ᱜᱮᱭᱟ, ᱡᱩᱫᱤ ᱵᱟᱠᱚ ᱛᱟᱦᱮᱱᱟ, ᱤᱱᱟᱹ ᱯᱚᱨᱮ ᱟᱞᱮ ᱧᱮᱞ ᱠᱮᱜᱼᱟ ᱡᱩᱫᱤ ᱳᱵᱤᱥᱤ ᱠᱚ ᱵᱟᱠᱚ ᱛᱟᱦᱮᱱ ᱠᱟᱱ ᱠᱷᱟᱱ ᱴᱷᱤᱠᱟ, ᱠᱤᱱᱛᱩ ᱵᱤᱜᱽᱜᱚᱯᱛᱤ ᱯᱚᱨᱮ ᱟᱞᱮ ᱨᱤᱥᱮᱱᱴᱞᱤ ᱧᱮᱞ ᱠᱮᱜᱼᱟ ᱞᱮ ᱡᱮ ᱚᱸᱰᱮ ᱡᱟᱦᱟᱸ ᱛᱤᱱᱟᱹᱜ ᱢᱟᱛᱨᱟ ᱨᱮ ᱟᱞᱮ ᱫᱟᱣ ᱠᱚ ᱧᱟᱢ ᱨᱮᱱᱟᱜ ᱠᱟᱛᱷᱟ ᱟᱹᱫᱤᱵᱟᱹᱥᱤ ᱠᱚ, ᱡᱟᱦᱟᱸ ᱜᱮ ᱟᱵᱚ ᱟᱹᱫᱤᱵᱟᱹᱥᱤ ᱥᱚᱢᱩᱫᱟᱭ ᱡᱟᱦᱟᱸ ᱛᱤᱱᱟᱹᱜ ᱱᱚᱰᱮ ᱦᱚᱸ ᱥᱟᱸᱜᱮ ᱜᱮ ᱢᱮᱱᱟᱜ ᱠᱚᱣᱟ, ᱢᱤᱢᱤᱫᱴᱟᱝ ᱵᱞᱚᱠ ᱨᱮᱫᱚ ᱮᱠᱫᱚᱢ ᱟᱞᱮ ᱢᱤᱫᱴᱟᱝ ᱠᱚᱸᱠᱲᱟᱦᱟᱴ ᱵᱞᱚᱠ, ᱯᱚᱨᱪᱚᱝᱜᱚ ᱵᱞᱚᱠ ᱨᱮᱫᱚ ᱢᱮᱡᱚᱨᱤᱴᱤ ᱟᱹᱫᱤᱵᱟᱹᱥᱤ ᱢᱮᱱᱟᱜ ᱠᱚᱣᱟ᱾ ᱛᱚ ᱚᱸᱰᱮ ᱧᱮᱞ ᱮᱱᱟ ᱡᱮ ᱥᱚᱢᱯᱩᱨᱱᱚ ᱢᱟᱛᱨᱟ ᱨᱮ ᱮᱠᱫᱚᱢ ᱢᱟᱱᱮ ᱟᱹᱫᱤᱵᱟᱹᱥᱤᱭᱟᱜ ᱥᱤᱴ ᱫᱚ ᱯᱩᱨᱟᱹ ᱜᱮ ᱚᱪᱚᱜ ᱟᱠᱟᱫᱟᱭ, ᱢᱤᱫᱴᱟᱝ ᱦᱚᱸ ᱵᱟᱹᱱᱩᱜᱼᱟ᱾ ᱪᱟᱦᱮ ᱥᱚᱨᱯᱚᱧᱪ, ᱥᱚᱢᱤᱛᱤ ᱟᱨ ᱡᱤᱞᱟ ᱯᱚᱨᱤᱥᱚᱫ, ᱮᱢᱱᱤ ᱠᱤ ᱵᱞᱚᱠ ᱪᱮᱭᱟᱨᱢᱮᱱ ᱦᱚᱸ ᱮᱥᱴᱤ ᱛᱟᱦᱮᱸ ᱠᱟᱱᱟ, ᱛᱤᱥ ᱦᱚᱸ ᱵᱟᱝ ᱦᱤᱡᱩᱜᱼᱟ, ᱠᱤᱱᱛᱩ ᱮᱥᱴᱤ ᱛᱟᱦᱮᱸ ᱠᱟᱱᱟ᱾ ᱟᱨ ᱠᱤᱱᱛᱩ ᱞᱟᱥᱴ ᱡᱮ ᱰᱤᱠᱞᱟᱨᱮᱥᱚᱱ ᱡᱟᱦᱟᱸ 27 ᱛᱟᱹᱨᱤᱠᱷ ᱦᱩᱭ ᱟᱠᱟᱱᱟ, ᱚᱱᱟ ᱨᱮᱫᱚ ᱯᱩᱨᱟᱹᱭ ᱚᱪᱚᱜ ᱜᱤᱰᱤ ᱟᱠᱟᱫᱟᱭ᱾ ᱛᱚ ᱱᱚᱣᱟ ᱧᱮᱞ ᱞᱮᱱᱟ ᱡᱮ ᱟᱵᱚᱨᱮᱱ ᱡᱩᱫᱤ ᱢᱟᱹᱡᱷᱤ ᱯᱟᱨᱜᱟᱱᱟ ᱢᱚᱦᱚᱞ ᱠᱳᱱᱳᱥᱤ ᱯᱚᱞᱤᱴᱤᱠᱟᱞ ᱠᱟᱹᱢᱤ ᱦᱚᱨᱟ ᱨᱮ ᱵᱟᱭ ᱢᱟᱲᱟᱝᱟ, ᱛᱚᱵᱮ ᱨᱮᱦᱚᱸ ᱜᱮ ᱟᱵᱚᱨᱮᱱ ᱡᱟᱹᱛᱤ ᱨᱤᱱ ᱟᱹᱫᱤᱵᱟᱹᱥᱤ ᱨᱤᱱ ᱱᱮᱛᱨᱩᱛᱛᱚ, ᱞᱤᱰᱟᱨᱥᱤᱯ, ᱡᱮ ᱢᱤᱫᱴᱟᱝ ᱨᱟᱡᱽᱱᱤᱛᱤ, ᱨᱟᱡᱽᱟᱹᱨᱤ ᱨᱮᱱᱟᱜ ᱢᱤᱫᱴᱟᱝ ᱫᱟᱣ, ᱢᱤᱫᱴᱟᱝ ᱦᱚᱠ ᱟᱨ ᱥᱟᱝᱵᱤᱫᱷᱟᱱᱤᱠ ᱚᱫᱷᱤᱠᱟᱨ, ᱡᱮ ᱱᱚᱜᱼᱚ ᱱᱟ ᱚᱫᱷᱤᱠᱟᱨ ᱠᱷᱚᱱ ᱠᱚ ᱵᱚᱧᱪᱤᱛᱚᱜ ᱠᱟᱱᱟ᱾ ᱟᱨ ᱟᱠᱚᱣᱟᱜ ᱡᱟᱹᱨᱤ ᱨᱮᱜᱮ ᱥᱟᱨᱟ ᱜᱷᱟᱹᱲᱤ ᱦᱩᱭᱩᱜ ᱠᱟᱱᱟ ᱱᱩᱠᱩ ᱡᱮᱱᱟᱨᱮᱞ ᱠᱮᱴᱮᱜᱚᱨᱤ ᱦᱚᱲ, ᱡᱮᱱᱟᱨᱮᱞ ᱠᱮᱴᱮᱜᱚᱨᱤ ᱦᱚᱲ ᱟᱠᱚ ᱜᱮ ᱥᱟᱨᱟ ᱜᱷᱟᱹᱲᱤ ᱦᱩᱭᱩᱜ ᱠᱟᱱᱟ ᱟᱠᱚ ᱥᱚᱨᱯᱚᱧᱪ, ᱥᱚᱢᱤᱛᱤ, ᱵᱞᱚᱠ ᱪᱮᱭᱟᱨᱢᱮᱱ ᱟᱨ ᱱᱩᱭ ᱡᱚ ᱡᱤᱞᱟ ᱯᱚᱨᱤᱥᱚᱫ ᱥᱟᱨᱟ ᱜᱷᱟᱹᱲᱤ ᱜᱮ ᱟᱠᱚ ᱜᱮ ᱦᱩᱭᱩᱜ ᱠᱟᱱᱟ ᱛᱤᱸᱜᱩᱱ ᱠᱟᱱᱟ᱾ ᱛᱚ ᱱᱚᱰᱮ ᱧᱮᱞ ᱮᱱᱟ ᱡᱮ ᱟᱞᱮ ᱱᱚᱝᱠᱟ ᱜᱟᱯᱟᱞᱢᱟᱨᱟᱣ ᱢᱤᱫ ᱦᱩᱭᱱᱟ ᱡᱮ ᱵᱟᱝ, ᱱᱚᱣᱟ ᱢᱟ ᱟᱹᱰᱤ ᱢᱟᱨᱟᱝ ᱠᱩᱴᱷᱟᱨᱟᱜᱷᱟᱛ, ᱡᱮ ᱟᱹᱫᱤᱵᱟᱹᱥᱤ ᱠᱚ ᱪᱮᱛᱟᱱ ᱨᱮ ᱡᱚ ᱳᱰᱤᱥᱟ ᱱᱤᱨᱵᱟᱪᱚᱱ ᱟᱭᱳᱜᱽ ᱩᱱᱤ ᱢᱟᱱᱮ ᱥᱚᱛᱚᱱᱛᱨᱚ ᱵᱷᱟᱵᱚᱨᱮ, ᱱᱚᱰᱮ ᱧᱮᱞ ᱮᱱᱟ ᱡᱮ 23ᱴᱤ ᱡᱤᱞᱟ ᱨᱮ ᱱᱟᱦᱟᱜ, ᱱᱤᱭᱩᱡᱽ ᱠᱚᱨᱮ ᱞᱮ ᱧᱮᱞ ᱠᱮᱫᱟ, 23ᱴᱤ ᱡᱤᱞᱟ ᱨᱮ ᱟᱹᱫᱤᱵᱟᱹᱥᱤ ᱠᱚᱫᱚ ᱥᱚᱢᱯᱩᱨᱱᱚ ᱚᱪᱚᱜ ᱟᱠᱟᱫ ᱠᱚᱣᱟᱭ᱾ ᱚᱱᱟ ᱵᱟᱫ ᱠᱟᱛᱮ ᱦᱩᱭᱩᱜ ᱠᱟᱱᱟ ᱠᱮᱵᱚᱞ ᱚᱱᱞᱤ ᱯᱷᱚᱨ ᱥᱮᱵᱷᱮᱱ ᱡᱤᱞᱟ ᱨᱮ ᱱᱟᱦᱟᱜ ᱚᱠᱟ ᱥᱤᱰᱩᱞ ᱮᱨᱤᱭᱟ, ᱥᱤᱰᱩᱞ ᱮᱨᱤᱭᱟ ᱨᱮᱜᱮ ᱠᱮᱵᱚᱞ ᱚᱜᱨᱟᱫᱷᱤᱠᱟᱨ ᱵᱷᱤᱛᱤᱨ ᱨᱮ, ᱚᱱᱟ ᱢᱟ ᱢᱟᱱᱮ ᱵᱟᱝᱛᱮ ᱨᱮᱦᱚᱸ ᱜᱮ ᱤᱱᱠᱟᱹ ᱱᱤᱠᱟᱹᱛᱮ ᱨᱮᱦᱚᱸ ᱚᱸᱰᱮ ᱢᱟ ᱫᱟᱣ ᱠᱚ ᱧᱟᱢᱮᱫ ᱜᱮᱭᱟ᱾ ᱛᱚ ᱚᱸᱰᱮ ᱥᱚᱝᱨᱚᱠᱷᱚᱱ ᱫᱚᱦᱚ ᱠᱟᱛᱮ ᱥᱤᱰᱩᱞ ᱮᱨᱤᱭᱟ ᱨᱮᱫᱚ ᱪᱮᱫ ᱞᱟᱵᱷ ᱢᱮᱱᱟᱜᱼᱟ? ᱛᱚ ᱚᱱᱟ ᱵᱟᱫ ᱟᱹᱫᱤᱵᱟᱹᱥᱤ ᱳᱰᱤᱥᱟ ᱨᱮ ᱟᱨᱦᱚᱸ ᱢᱮᱱᱟᱜ ᱞᱮᱜᱮᱭᱟ᱾ ᱛᱚ ᱠᱷᱟᱥ ᱠᱟᱛᱮ ᱟᱞᱮ ᱞᱮ ᱧᱮᱞ ᱠᱮᱜᱼᱟ ᱪᱟᱨᱴᱤ ᱵᱞᱚᱠ ᱨᱮ, ᱱᱚᱰᱮ ᱵᱷᱩᱵᱚᱱ ᱵᱞᱚᱠ, ᱰᱷᱮᱝᱠᱟᱱᱟᱞ ᱡᱤᱞᱟ ᱨᱮᱱᱟᱜ ᱵᱷᱩᱵᱚᱱ ᱵᱞᱚᱠ, ᱯᱚᱨᱡᱚᱝᱜᱚ ᱵᱞᱚᱠ ᱟᱨ ᱠᱚᱝᱠᱲᱟᱦᱟᱴ ᱵᱞᱚᱠ ᱟᱨ ᱦᱩᱭᱩᱜ ᱠᱟᱱᱟ ᱠᱟᱢᱟᱠᱷᱭᱟᱱᱚᱜᱚᱨ ᱵᱞᱚᱠ᱾ ᱱᱚᱰᱮ ᱟᱨ ᱡᱟᱦᱟᱸ ᱛᱤᱱᱟᱹᱜ ᱥᱟᱸᱜᱮ ᱥᱟᱱᱛᱟᱲ ᱢᱮᱱᱟᱜ ᱞᱮᱭᱟ, ᱠᱤ ᱥᱟᱱᱛᱟᱲ ᱞᱟᱲᱠᱟ ᱦᱳ ᱢᱩᱸᱰᱟᱹ ᱢᱟᱱᱞᱮ, ᱟᱨ ᱱᱩᱠᱩ ᱵᱷᱩᱢᱤᱡᱽ ᱠᱚ, ᱳᱨᱟᱝ ᱠᱚ, ᱤᱭᱟᱹ ᱠᱚ ᱢᱮᱱᱟᱜ ᱠᱚᱣᱟ, ᱡᱟᱦᱟᱸ ᱥᱚᱵᱚᱨ ᱠᱚ᱾ ᱛᱚ ᱱᱚᱰᱮ ᱞᱮ ᱧᱮᱞ ᱠᱮᱫᱟ ᱡᱮ ᱟᱪᱪᱷᱟ, ᱱᱩᱠᱩ ᱮᱴᱟᱜ ᱡᱟᱹᱛᱤ ᱢᱟ ᱩᱱᱟᱹᱜ ᱞᱚᱜᱚᱱ ᱵᱟᱠᱚ ᱨᱟᱸᱜᱟᱣ ᱫᱟᱲᱮᱭᱟᱜ ᱠᱟᱱᱟ, ᱪᱮ ᱱᱚᱣᱟ ᱨᱮᱱᱟᱜ ᱪᱮᱫ ᱠᱚ ᱢᱮᱱᱟ, ᱥᱚᱲᱡᱚᱱᱛᱨᱚ ᱵᱟᱠᱚ ᱴᱷᱤᱠᱟᱹ ᱫᱟᱲᱮᱭᱟᱜ ᱠᱟᱱᱟ᱾ ᱚᱱᱟ ᱤᱫᱤ ᱠᱟᱛᱮ ᱟᱹᱫᱤᱵᱟᱹᱥᱤ ᱠᱚ ᱪᱮᱫ ᱞᱮᱠᱟᱨᱮ ᱱᱚᱣᱟ ᱨᱮᱱᱟᱜ ᱮᱵᱷᱮᱱ ᱵᱚᱱ ᱮᱢᱟ ᱠᱚᱣᱟ ᱟᱨ ᱥᱚᱨᱠᱟᱨ ᱱᱚᱣᱟ ᱨᱮᱱᱟᱜ ᱡᱚᱵᱟᱵ ᱵᱚᱱ ᱮᱢᱟᱭᱟ, ᱚᱱᱟ ᱤᱫᱤ ᱠᱟᱛᱮ ᱛᱚ ᱢᱟᱹᱡᱷᱤ ᱯᱟᱨᱜᱟᱱᱟ ᱢᱚᱦᱚᱞ ᱨᱮᱱᱟᱜ ᱢᱤᱫᱴᱟᱝ ᱨᱤᱥᱮᱱᱴᱞᱤ ᱢᱤᱫᱴᱟᱝ ᱜᱟᱯᱟᱞᱢᱟᱨᱟᱣ ᱦᱩᱭᱱᱟ ᱯᱷᱳᱱ ᱚᱱᱞᱟᱭᱤᱱ ᱛᱮᱜᱮ᱾ ᱛᱚ ᱵᱟᱝᱟ, ᱱᱚᱣᱟ ᱨᱮᱱᱟᱜ ᱢᱤᱫᱴᱟᱝ ᱨᱟᱸᱜᱟᱣᱱᱟ ᱦᱩᱭᱩᱜᱼᱟ ᱟᱨ ᱱᱚᱣᱟ ᱨᱮᱱᱟᱜ ᱯᱨᱚᱛᱤ ᱡᱚᱵᱟᱵ ᱮᱢ ᱦᱩᱭᱩᱜᱼᱟ᱾ ᱛᱚ ᱚᱱᱟ 3 ᱛᱟᱹᱨᱤᱠᱷ ᱟᱞᱮ ᱞᱮ, ᱢᱟᱱᱮ 3 ᱢᱟᱦᱟ ᱞᱟᱦᱟ ᱨᱮᱞᱮ ᱥᱟᱯᱲᱟᱣ ᱮᱱᱟᱞᱮ ᱯᱷᱳᱱ ᱯᱷᱟᱱ ᱦᱳᱣᱟᱴᱥᱮᱯ ᱛᱮᱜᱮ ᱡᱮ 3 ᱛᱟᱹᱨᱤᱠᱷ ᱦᱤᱞᱳᱜ ᱨᱟᱞᱤ ᱮᱢ ᱦᱩᱭᱩᱜᱼᱟ᱾ ᱟᱨ ᱨᱟᱞᱤ ᱢᱟᱫᱽᱫᱷᱚᱢ ᱛᱮ ᱩᱯᱚᱡᱤᱞᱟᱯᱟᱞ ᱠᱟᱢᱟᱠᱷᱤᱭᱟᱱᱚᱜᱚᱨ ᱡᱟᱹᱨᱤᱭᱟ ᱛᱮ ᱦᱩᱭᱩᱜ ᱠᱟᱱᱟ, ᱩᱲᱤᱥᱥᱟ ᱡᱤᱞᱟ, ᱩᱲᱤᱥᱥᱟ ᱱᱤᱨᱵᱟᱪᱚᱱ ᱟᱭᱩᱠᱛ ᱴᱷᱮᱱ ᱦᱚᱸ ᱥᱮᱴᱮᱨᱚᱜ ᱢᱟ ᱱᱚᱣᱟ ᱫᱟᱹᱵᱤ ᱯᱚᱛᱨᱚ, ᱯᱞᱟᱥ ᱰᱷᱮᱝᱠᱟᱱᱟᱞ ᱱᱤᱨᱵᱟᱪᱚᱱ ᱟᱭᱩᱠᱛ ᱡᱟᱦᱟᱸᱭ ᱦᱮᱰ ᱢᱮᱱᱟᱭᱟ, ᱰᱤᱮᱢ, ᱩᱱᱤ ᱴᱷᱮᱱ ᱦᱚᱸ ᱪᱟᱞᱟᱜ ᱢᱟ ᱟᱨ ᱰᱤᱯᱤᱳ ᱴᱷᱮᱱ ᱦᱚᱸ ᱪᱟᱞᱟᱜ ᱢᱟ, ᱱᱚᱝᱠᱟᱱ ᱢᱤᱫᱴᱟᱝ ᱫᱟᱹᱵᱤ ᱯᱚᱛᱨᱚ ᱟᱞᱮ ᱞᱮ ᱮᱢ ᱠᱮᱜᱼᱟ᱾ ᱟᱪᱪᱷᱟ, ᱛᱤᱱᱟᱹᱜ ᱫᱤᱱ ᱢᱟᱲᱟᱝ ᱨᱮ ᱠᱚᱞᱮᱠᱴᱚᱨ, ᱰᱷᱮᱝᱠᱟᱱᱟᱞ ᱠᱚᱞᱮᱠᱴᱚᱨ ᱴᱷᱮᱱ ᱦᱚᱸᱯᱮ ᱥᱮᱴᱮᱨ ᱞᱮᱱᱟ, ᱡᱟᱦᱟᱸ ᱢᱤᱰᱤᱭᱟ ᱠᱷᱚᱱ ᱵᱟᱰᱟᱭᱚᱜ ᱠᱟᱱᱟ, ᱟᱫᱚ ᱚᱸᱰᱮ ᱩᱱᱤ ᱥᱟᱞᱟᱜ ᱪᱮᱫ ᱨᱚᱯᱚᱲ ᱦᱩᱭ ᱞᱮᱱᱟ ᱠᱚᱞᱮᱠᱴᱚᱨ ᱥᱟᱞᱟᱜ? ᱚᱸᱰᱮ, ᱱᱚᱰᱮ ᱱᱚᱝᱠᱟᱭᱮᱱᱟ, ᱱᱚᱰᱮ ᱥᱚᱝᱜᱚᱴᱷᱚᱱ ᱦᱚᱸ ᱠᱤᱪᱷᱤ ᱟᱞᱮ ᱢᱮᱱᱟᱜᱼᱟ ᱚᱱᱟ ᱞᱟᱦᱟᱨᱮ᱾ ᱢᱤᱲᱤᱛ ᱥᱚᱝᱜᱷᱚᱨᱥᱚ ᱢᱚᱧᱪᱚ ᱱᱚᱰᱮ ᱟᱞᱮ, ᱱᱚᱜᱼᱚᱭ ᱡᱮ ᱯᱟᱞᱚᱦᱚᱰᱟ ᱡᱟᱦᱟᱸ ᱢᱮᱱᱟᱜᱼᱟ, ᱚᱱᱜᱩᱞ ᱰᱤᱥᱴᱨᱤᱠᱴ ᱨᱮᱱᱟᱜ ᱯᱟᱞᱚᱦᱚᱰᱟ ᱢᱮᱱᱟᱜᱼᱟ, ᱩᱱᱠᱩ ᱦᱚᱸ ᱜᱚᱲᱚ ᱥᱚᱦᱚᱫ ᱢᱮᱱᱟᱜ ᱠᱚᱣᱟ᱾ ᱟᱨ ᱯᱞᱟᱥ ᱱᱚᱰᱮ ᱢᱩᱠᱛᱤ ᱥᱚᱝᱜᱚᱴᱷᱚᱱ ᱢᱤᱫᱴᱤᱡ ᱢᱮᱱᱟᱭᱟ, ᱟᱹᱫᱤᱵᱟᱹᱥᱤ ᱢᱩᱠᱛᱤ ᱥᱚᱝᱜᱚᱴᱷᱚᱱ, ᱟᱹᱫᱤᱵᱟᱹᱥᱤ ᱪᱮᱛᱱᱟ ᱥᱚᱝᱜᱚᱴᱷᱚᱱ, ᱟᱨ ᱢᱤᱫᱴᱟᱝ ᱢᱤᱲᱤᱛ ᱥᱚᱝᱜᱷᱚᱨᱥᱚ ᱢᱚᱧᱪᱚ᱾ ᱩᱱᱠᱩ ᱟᱨ ᱯᱞᱟᱥ ᱢᱟᱹᱡᱷᱤ ᱯᱟᱨᱜᱟᱱᱟ ᱢᱚᱦᱚᱞ ᱱᱚᱰᱮ ᱢᱮᱱᱟᱭᱟ᱾ ᱟᱫᱚ ᱩᱱᱠᱩ ᱠᱚ ᱛᱩᱞᱩᱡ ᱜᱟᱯᱟᱞᱢᱟᱨᱟᱣ ᱠᱟᱛᱮ ᱡᱮ ᱟᱵᱚ ᱤᱱᱟᱹ ᱦᱤᱞᱳᱜ ᱜᱮᱞᱮ ᱴᱷᱟᱹᱣᱠᱟᱹ ᱠᱮᱜᱼᱟ ᱱᱚᱣᱟ ᱡᱤᱱᱤᱥᱴᱟ ᱫᱚ, ᱡᱮ ᱚᱱᱟ ᱫᱚ ᱥᱮᱱ ᱦᱩᱭ ᱞᱮᱱᱟ 30 ᱛᱟᱹᱨᱤᱠᱷ ᱦᱤᱞᱳᱜ, ᱡᱮ ᱥᱤᱫᱷᱟ ᱥᱚᱲᱚᱠ ᱟᱞᱮ ᱰᱷᱮᱝᱠᱟᱱᱟᱞ ᱠᱚᱞᱮᱠᱴᱚᱨ ᱥᱟᱞᱟᱜ ᱞᱮ ᱧᱟᱯᱟᱢ ᱞᱮᱱᱟ ᱟᱨ ᱚᱱᱟ ᱚᱵᱷᱤᱡᱳᱜᱽ ᱯᱚᱛᱨᱚ ᱦᱚᱸ ᱫᱟᱹᱠᱷᱤᱞ ᱦᱩᱭᱱᱟ ᱥᱟᱢᱩᱦᱤᱠ ᱵᱷᱟᱵᱽ ᱨᱮ᱾ ᱡᱮ ᱤᱱᱟᱹ ᱦᱤᱞᱳᱜ ᱠᱚᱞᱮᱠᱴᱚᱨ ᱱᱚᱰᱮ ᱧᱟᱯᱟᱢ ᱠᱟᱛᱮ ᱢᱮᱱ ᱠᱮᱜᱼᱟᱭ ᱡᱮ ᱱᱚᱣᱟ ᱨᱤᱱᱤᱡ ᱠᱟᱨᱥᱟᱫᱤ ᱠᱤᱝᱵᱟ ᱱᱚᱣᱟ ᱨᱮᱱᱟᱜ ᱚᱞ ᱵᱮᱞ ᱫᱚ ᱤᱧ ᱮᱢ ᱠᱟᱣᱫᱤᱧᱟ ᱱᱩᱭ ᱥᱟᱵ ᱠᱚᱞᱮᱠᱴᱚᱨ, ᱟᱯᱮᱭᱤᱡ ᱥᱟᱵ ᱠᱚᱞᱮᱠᱴᱚᱨ, ᱠᱟᱢᱟᱠᱷᱤᱭᱟᱱᱚᱜᱚᱨ ᱥᱟᱵ ᱰᱤᱵᱷᱤᱡᱚᱱ ᱨᱤᱱ ᱡᱟᱦᱟᱸᱭ ᱥᱟᱵ ᱠᱚᱞᱮᱠᱴᱚᱨ ᱢᱮᱱᱟᱭᱟ, ᱟᱨ ᱩᱱᱤ ᱥᱟᱵ ᱠᱚᱞᱮᱠᱴᱚᱨ ᱱᱚᱣᱟ ᱞᱤᱠᱷᱤᱛ ᱤᱧ ᱮᱢ ᱠᱟᱫᱮᱭᱟ, ᱡᱟᱦᱟᱸ ᱪᱮ ᱤᱧ ᱱᱚᱣᱟ ᱫᱚ ᱪᱮᱛᱟᱱ ᱛᱤᱧ ᱨᱮᱠᱚᱢᱮᱱᱰ ᱟᱠᱟᱫᱼᱟ᱾ ᱟᱡᱟᱜ ᱡᱟᱦᱟᱸ ᱯᱨᱚᱥᱛᱟᱵᱤᱛ ᱤᱭᱟᱹ ᱛᱟᱭ, ᱚᱞ ᱛᱟᱭ, ᱚᱱᱟᱜᱮ ᱤᱧ ᱫᱚ ᱪᱮᱛᱟᱱ ᱛᱤᱧ ᱨᱮᱠᱚᱢᱮᱱᱰ᱾ ᱛᱚᱵᱮ ᱚᱸᱰᱮ ᱠᱷᱚᱱ ᱟᱞᱮ ᱵᱟᱲᱟᱭ ᱠᱮᱜᱼᱟ ᱞᱮ ᱡᱮ ᱵᱟᱝᱟ, ᱱᱚᱣᱟ ᱟᱪᱪᱷᱟ ᱪᱮᱫ ᱞᱮᱠᱟᱨᱮ ᱯᱩᱨᱵᱚ ᱨᱮ ᱡᱮᱛᱮ ᱵᱮᱲᱮ 50% ᱟᱞᱮᱭᱟᱜ ᱟᱵᱟᱫᱤ ᱥᱚᱝᱨᱚᱠᱷᱤᱛ ᱛᱟᱦᱮᱸ ᱠᱟᱱᱟ, ᱢᱟᱱᱮ ᱡᱚ ᱱᱤᱨᱵᱟᱪᱚᱱ ᱞᱟᱹᱜᱤᱫ ᱡᱮ ᱯᱚᱫᱚᱵᱤ ᱛᱟᱦᱮᱸ ᱠᱟᱱᱟ, ᱤᱱᱟᱹ ᱵᱟᱫ ᱪᱮᱫ ᱢᱟᱱᱮ ᱱᱤᱭᱟᱹ ᱚᱛᱤ ᱢᱟᱱᱮ ᱠᱚᱢ ᱥᱚᱢ ᱫᱤᱱ ᱵᱷᱤᱛᱟᱹᱨ ᱨᱮ ᱱᱚᱣᱟ ᱫᱚ ᱪᱮᱫ ᱚᱸᱰᱮᱱ ᱠᱚ ᱟᱹᱫᱤᱵᱟᱹᱥᱤ ᱫᱚ ᱚᱠᱟ ᱥᱮᱱ ᱠᱚ ᱧᱤᱨ ᱮᱱᱟ ᱥᱮ ᱚᱸᱰᱮᱱ ᱠᱚ ᱟᱹᱫᱤᱵᱟᱹᱥᱤ ᱠᱚ ᱜᱚᱡ ᱮᱱᱟ? ᱛᱮᱬᱩ ᱠᱚᱞᱮᱠᱴᱚᱨ ᱜᱮ ᱢᱮᱱ ᱠᱮᱜᱼᱟ ᱡᱮ ᱵᱟᱝᱟ, ᱱᱚᱣᱟ ᱨᱮᱱᱟᱜ ᱠᱚᱯᱤ ᱥᱚᱵ ᱞᱮᱴᱟᱨ ᱮᱢ ᱛᱚᱨᱟ ᱟᱭ ᱯᱮ, ᱯᱞᱟᱥ ᱟᱞᱮ ᱤᱱᱟᱹ ᱦᱤᱞᱳᱜ ᱜᱮᱞᱮ ᱜᱟᱯᱟᱞᱢᱟᱨᱟᱣ ᱮᱱᱟ ᱡᱮ ᱵᱟᱝᱟ, ᱛᱩᱨᱟᱹᱱᱛ ᱜᱮ ᱟᱵᱚ ᱱᱚᱣᱟ ᱨᱮᱱᱟᱜ ᱤᱭᱟᱹ ᱫᱚ ᱮᱢ ᱦᱩᱭ ᱟᱵᱚᱱᱟ, ᱚᱵᱷᱤᱡᱟᱱ ᱫᱚ ᱪᱟᱹᱞᱩ ᱦᱩᱭ ᱟᱵᱚᱱᱟ, ᱟᱨ ᱱᱚᱣᱟ ᱨᱮᱱᱟᱜ ᱯᱨᱚᱛᱤᱵᱟᱫ ᱮᱢ ᱠᱟᱛᱮ ᱟᱵᱚ ᱥᱚᱨᱠᱟᱨ ᱵᱚᱱ ᱵᱟᱲᱟᱭ ᱦᱚᱪᱚᱭᱮᱭᱟ᱾ ᱢᱟᱱᱮ ᱱᱚᱝᱠᱟᱱᱟᱜ ᱠᱟᱹᱢᱤ ᱦᱚᱨᱟ ᱞᱮ ᱤᱫᱤ ᱞᱮᱜᱼᱟ᱾ ᱛᱮᱦᱮᱧ 3 ᱛᱟᱹᱨᱤᱠᱷ ᱡᱟᱦᱟᱸ ᱨᱟᱞᱤ ᱯᱮ ᱦᱩᱭ ᱦᱚᱪᱚ ᱠᱮᱜᱼᱟ ᱠᱟᱢᱟᱠᱷᱭᱟ ᱱᱚᱜᱚᱨ ᱨᱮ, ᱚᱱᱟ ᱨᱟᱞᱤ ᱨᱮᱫᱚ ᱠᱮᱵᱚᱞ ᱥᱟᱱᱛᱟᱲ ᱮᱠᱞᱟ ᱥᱮ ᱟᱨᱦᱚᱸ ᱟᱭᱢᱟ ᱟᱹᱫᱤᱵᱟᱹᱥᱤ ᱠᱚ ᱥᱮᱴᱮᱨ ᱠᱚ ᱛᱟᱦᱮᱸᱜᱼᱟ? ᱵᱟᱝᱟ, ᱚᱱᱟᱨᱮ ᱡᱩᱣᱟᱹᱱ ᱠᱚ ᱛᱟᱦᱮᱸᱭᱟ᱾ ᱥᱟᱱᱛᱟᱲ ᱞᱟᱲᱠᱟ ᱢᱟ ᱮᱠ ᱨᱮ ᱥᱟᱱᱛᱟᱲ ᱞᱟᱲᱠᱟ ᱦᱚ ᱡᱟᱦᱟᱸ ᱩᱱᱠᱩ ᱢᱟᱠᱚ ᱛᱟᱦᱮᱸᱭᱟ, ᱤᱱᱟᱹ ᱯᱚᱨᱮ ᱡᱩᱣᱟᱹᱱ ᱦᱚᱸᱠᱚ ᱛᱟᱦᱮᱸᱭᱟ᱾ ᱛᱟᱯᱚᱨᱮ ᱱᱩᱠᱩ ᱡᱟᱦᱟᱸ ᱪᱮ, ᱪᱮᱫ ᱠᱚ ᱢᱮᱱᱟ, ᱥᱮᱸᱫᱽᱨᱟ ᱠᱟᱨᱠᱟ ᱠᱟᱛᱮ ᱡᱟᱦᱟᱸ, ᱢᱟᱱᱮ ᱥᱮᱛᱟ ᱜᱚᱜ ᱤᱫᱤ ᱠᱟᱛᱮ ᱞᱟᱵᱷ ᱦᱟᱛᱟᱣ ᱞᱮᱠᱟᱱ ᱠᱚ ᱟᱹᱫᱤᱵᱟᱹᱥᱤ ᱦᱚᱸ ᱛᱮᱦᱮᱧ ᱫᱚᱠᱚ ᱥᱮᱴᱮᱨᱟ ᱠᱚ᱾ ᱡᱟᱦᱟᱸᱭ ᱱᱩᱠᱩ ᱟᱵᱚᱱᱟᱜ ᱜᱚᱱ ᱠᱚ ᱢᱮᱛᱟ ᱠᱚ ᱠᱟᱱᱟ, ᱩᱱᱠᱩ ᱛᱤᱥ ᱦᱚᱸ ᱵᱟᱠᱚ ᱥᱩᱨᱩᱜᱼᱟ᱾ ᱠᱳᱱᱥᱤ ᱨᱟᱞᱤ ᱢᱤᱪᱷᱤᱞ ᱡᱟᱦᱟᱸ ᱛᱤᱱᱟᱹᱜ ᱦᱩᱭ ᱟᱠᱟᱱᱟ, ᱛᱤᱥ ᱦᱚᱸ ᱩᱱᱠᱩ ᱫᱚ ᱵᱟᱠᱚ ᱥᱩᱨᱩᱜ ᱟᱠᱚ᱾ ᱠᱤᱱᱛᱩ ᱱᱚᱜᱼᱚ ᱱᱟ ᱡᱟᱦᱟᱸ ᱡᱮ ᱟᱵᱚᱣᱟᱜ ᱚᱫᱷᱤᱠᱟᱨ, ᱡᱮ ᱥᱤᱴ ᱞᱟᱹᱜᱤᱫ ᱡᱟᱦᱟᱸ ᱪᱷᱟᱨᱟᱣ ᱯᱟᱥᱱᱟᱣ ᱮᱱᱟ ᱮᱛᱚᱢ ᱠᱚᱧᱮ ᱜᱚᱴᱟ ᱜᱮ, ᱮᱱᱠᱷᱟᱱ ᱩᱱᱠᱩ ᱠᱷᱚᱵᱚᱨ ᱵᱟᱲᱟᱭ ᱠᱟᱛᱮ ᱦᱚᱸ ᱩᱱᱠᱩ ᱦᱚᱸ ᱱᱤᱭᱟᱹ ᱫᱷᱟᱣ ᱫᱚᱠᱚ ᱥᱮᱴᱮᱨᱟ᱾ ᱩᱱᱠᱩ ᱠᱚ ᱛᱩᱞᱩᱡ ᱡᱚᱛᱚ ᱜᱮ ᱢᱮᱥᱟᱢᱤᱥᱤ ᱠᱟᱛᱮ ᱱᱟᱦᱟᱜ ᱛᱮᱦᱮᱧᱟᱜ ᱨᱟᱞᱤ ᱫᱚ ᱦᱩᱭ ᱟᱠᱟᱱᱟ᱾ ᱟᱪᱪᱷᱟ, ᱡᱩᱫᱤ ᱢᱟᱱᱮ ᱵᱟᱠᱚ ᱟᱸᱡᱚᱢᱮᱜᱼᱟ, ᱮᱱᱠᱷᱟᱱ ᱫᱚ ᱱᱟᱦᱟᱜ ᱪᱮᱫ ᱱᱮᱠᱥᱴ ᱯᱚᱫᱚᱠᱷᱮᱯ ᱫᱚ ᱪᱮᱫ ᱱᱟᱦᱟᱜ ᱵᱚ ᱤᱫᱤᱭᱮᱜᱼᱟ? ᱚᱸᱰᱮ ᱱᱚᱣᱟ ᱜᱮ ᱦᱩᱭ ᱟᱠᱟᱱᱟ ᱡᱮ ᱢᱤᱫᱴᱟᱝ ᱟᱹᱰᱤ ᱢᱟᱨᱟᱝ, ᱡᱩᱫᱤ ᱱᱚᱣᱟ ᱨᱮᱱᱟᱜ ᱯᱚᱫᱚᱠᱷᱮᱯ ᱵᱟᱭ ᱤᱫᱤᱭᱟ ᱠᱤᱝᱵᱟ ᱯᱩᱱᱚᱨ ᱵᱤᱪᱟᱨ ᱱᱚᱣᱟ ᱨᱮᱱᱟᱜ ᱥᱚᱨᱠᱟᱨ ᱵᱟᱭ ᱤᱫᱤᱭᱟ, ᱤᱱᱟᱹᱠᱷᱟᱱ ᱟᱞᱮ ᱱᱟᱦᱟᱜ ᱱᱚᱣᱟ ᱦᱚᱸ ᱠᱚᱞᱮᱠᱴᱚᱨ ᱦᱚᱸᱞᱮ ᱢᱮᱱ ᱠᱟᱣᱫᱮᱭᱟ, ᱯᱞᱟᱥ ᱥᱚᱵ ᱠᱚᱞᱮᱠᱴᱚᱨ ᱡᱟᱹᱨᱤᱭᱟᱹ ᱛᱮ ᱱᱚᱣᱟ ᱜᱮ ᱢᱮᱱ ᱦᱩᱭᱮᱱᱟ, ᱚᱱᱟ ᱢᱮᱢᱳᱨᱮᱱᱰᱟᱢ ᱨᱮᱦᱚᱸ ᱫᱟᱹᱵᱤ ᱨᱮᱦᱚᱸ ᱱᱚᱣᱟ ᱜᱮ ᱢᱮᱱ ᱦᱩᱭᱮᱱᱟ ᱡᱮ ᱟᱜᱟᱢ ᱫᱤᱱ ᱨᱮ ᱡᱩᱫᱤ ᱚᱱᱟ ᱨᱮᱱᱟᱜ ᱯᱩᱱᱚᱨ ᱵᱤᱪᱟᱨ ᱥᱚᱴᱷᱤᱠ ᱱᱮᱭᱟᱭ ᱟᱞᱮ ᱵᱟᱭ ᱮᱢ ᱫᱟᱲᱮᱭᱟᱜ ᱞᱮᱭᱟ, ᱵᱟᱠᱷᱟᱱ ᱚᱱᱟ ᱨᱮᱱᱟᱜ ᱡᱮ ᱵᱟᱭ ᱯᱩᱨᱚᱱ ᱞᱮᱜᱼᱟ, ᱱᱚᱣᱟ ᱫᱟᱹᱵᱤ ᱵᱟᱭ ᱯᱩᱨᱚᱱ ᱞᱮᱜᱼᱟ, ᱤᱱᱟᱹᱠᱷᱟᱱ ᱟᱢᱚᱨᱚᱱ ᱚᱱᱥᱚᱱ ᱦᱩᱭᱩᱜᱼᱟ᱾ ᱢᱟᱱᱮ ᱟᱱᱫᱳᱞᱚᱱ ᱥᱟᱞᱟᱜ ᱛᱮ ᱟᱢᱚᱨᱚᱱ ᱚᱱᱥᱚᱱ ᱨᱮ ᱟᱞᱮ ᱫᱩᱲᱩᱵ ᱟᱞᱮ ᱨᱮᱦᱲᱟ᱾ ᱡᱩᱫᱤ ᱥᱚᱨᱠᱟᱨ ᱱᱟᱜ ᱵᱟᱭ ᱟᱸᱡᱚᱢᱮᱜᱼᱟ, ᱮᱱᱠᱷᱟᱱ ᱫᱚ ᱟᱢᱚᱨᱚᱱ ᱚᱱᱥᱚᱱ ᱨᱮ ᱫᱩᱲᱩᱵ ᱦᱩᱭᱩᱜᱼᱟ ᱢᱮᱱᱛᱮ ᱢᱟᱱᱮ ᱠᱟᱛᱷᱟ ᱵᱟᱨᱛᱟ ᱦᱩᱭ ᱟᱠᱟᱱᱟ᱾ ᱟᱪᱪᱷᱟ, ᱦᱩᱭ ᱟᱠᱟᱱᱟ, ᱦᱮᱸ᱾ ᱛᱮᱦᱮᱧ ᱡᱟᱦᱟᱸ ᱨᱟᱞᱤ ᱦᱩᱭᱱᱟ, ᱚᱱᱟ ᱨᱟᱞᱤ ᱨᱮ ᱥᱚᱵ ᱠᱚᱞᱮᱠᱴᱚᱨ ᱪᱮᱫ ᱢᱮᱱ ᱨᱩᱣᱟᱹᱲᱟᱫ ᱯᱮᱭᱟ ᱟᱠᱚ ᱟᱡ ᱯᱟᱦᱴᱟ ᱥᱮᱫ ᱠᱷᱚᱱ? ᱦᱚᱸ, ᱢᱮᱱᱮᱫ ᱟᱹᱞᱤᱧ ᱫᱚ ᱜᱚᱢᱠᱮ, ᱛᱮᱦᱮᱧ ᱡᱟᱦᱟᱸ ᱨᱟᱞᱤ ᱦᱩᱭᱱᱟ ᱠᱟᱢᱟᱠᱷᱭᱟ ᱱᱚᱜᱚᱨ ᱨᱮ, ᱱᱚᱣᱟ ᱥᱚᱵ ᱠᱚᱞᱮᱠᱴᱚᱨ ᱛᱮᱦᱮᱧ ᱪᱮᱫ ᱮ ᱢᱮᱱ ᱨᱩᱣᱟᱹᱲᱟᱫ ᱯᱮᱭᱟ, ᱟᱡ ᱯᱟᱦᱴᱟ ᱥᱮᱫ ᱠᱷᱚᱱ ᱪᱮᱫ ᱮ ᱢᱮᱱ ᱨᱩᱣᱟᱹᱲ ᱠᱮᱜᱼᱟ? ᱠᱚᱞᱮᱠᱴᱚᱨ ᱱᱩᱭ ᱥᱚᱵ ᱠᱚᱞᱮᱠᱴᱚᱨ ᱡᱟᱦᱟᱸ ᱞᱮᱠᱟᱱ ᱠᱟᱛᱷᱟ ᱱᱚᱰᱮ ᱞᱟᱹᱭ ᱠᱮᱜᱼᱟᱭ, ᱡᱮ ᱚᱱᱟ ᱦᱚᱸ ᱱᱚᱝᱠᱟᱱ ᱯᱟᱹᱛᱭᱟᱹᱣ ᱞᱮᱠᱟᱱ ᱠᱟᱛᱷᱟ ᱟᱡ ᱴᱷᱮᱱ ᱠᱷᱚᱱ ᱵᱟᱝ ᱧᱮᱞ ᱧᱟᱢ ᱟᱠᱟᱱᱟ ᱱᱟᱦᱟᱜ, ᱡᱮ ᱩᱱᱤ ᱢᱮᱱ ᱠᱮᱜᱼᱟᱭ, ᱱᱚᱣᱟ ᱫᱚ ᱤᱧᱟᱹᱜ ᱛᱤ ᱨᱮᱱᱟᱜ ᱠᱟᱛᱷᱟ ᱦᱚᱸ ᱵᱟᱝ ᱠᱟᱱᱟ, ᱡᱮ ᱱᱚᱣᱟ ᱫᱚ ᱟᱞᱮ ᱦᱚᱸ ᱵᱟᱞᱮ ᱵᱮᱱᱟᱣᱮᱫᱼᱟ᱾ ᱟᱨ ᱠᱚᱞᱮᱠᱴᱚᱨ ᱡᱟᱦᱟᱸ ᱠᱟᱛᱷᱟᱭ ᱞᱟᱹᱭ ᱞᱮᱜᱼᱟ, ᱚᱱᱟ ᱡᱤᱱᱤᱥ ᱜᱮᱞᱮ ᱢᱮᱱ ᱠᱮᱜᱼᱟ, ᱡᱮ ᱱᱚᱰᱮ ᱠᱷᱚᱱᱟᱜ ᱡᱟᱦᱟᱸ ᱨᱤᱯᱳᱨᱴ ᱪᱟᱞᱟᱜ ᱠᱟᱱᱟ, ᱡᱟᱦᱟᱸ ᱚᱱᱟ ᱜᱮ ᱦᱩᱭᱩᱜ ᱠᱟᱱᱟ, ᱢᱟᱱᱮ ᱪᱩᱲᱟᱱᱛᱚ ᱨᱤᱯᱳᱨᱴ ᱠᱟᱱᱟ, ᱱᱚᱰᱮ ᱠᱷᱚᱱ ᱡᱟᱦᱟᱸ ᱵᱷᱮᱡᱟᱜᱼᱟ, ᱚᱱᱟ ᱡᱤᱞᱟ ᱟᱭᱳᱜᱽ ᱠᱤᱝᱵᱟ ᱪᱮᱛᱟᱱ ᱨᱮ ᱡᱟᱦᱟᱸ ᱳᱰᱤᱥᱟ ᱱᱤᱨᱵᱟᱪᱚᱱ ᱟᱭᱳᱜᱽ ᱢᱮᱱᱟᱭᱟ, ᱩᱱᱤ ᱴᱷᱮᱱ ᱥᱮᱴᱮᱨ ᱞᱮᱱᱠᱷᱟᱱ ᱚᱱᱟ ᱡᱤᱱᱤᱥᱴᱟ, ᱯᱷᱟᱭᱱᱟᱞ ᱡᱤᱱᱤᱥᱴᱟ ᱚᱸᱰᱮ ᱠᱷᱚᱱ ᱟᱠᱚ ᱠᱚ ᱵᱤᱪᱟᱹᱨᱮᱜᱼᱟ᱾ ᱛᱚ ᱚᱸᱰᱮ ᱢᱮᱱ ᱠᱮᱜᱼᱟᱭ ᱡᱮ ᱵᱟᱝᱜᱮ, ᱱᱚᱰᱮ ᱞᱟᱛᱟᱨ ᱨᱮᱫᱚ ᱟᱞᱮᱭᱟᱜ ᱠᱟᱹᱢᱤ ᱫᱚ ᱪᱮᱫ ᱦᱚᱸ ᱵᱟᱹᱱᱩᱜᱼᱟ, ᱡᱮ ᱰᱤᱮᱢᱳ ᱴᱷᱮᱱ ᱜᱮ, ᱡᱟᱦᱟᱸ ᱰᱤᱮᱢᱳ ᱣᱟᱜ ᱠᱟᱱᱟ ᱱᱚᱣᱟ ᱠᱟᱹᱢᱤ ᱦᱚᱨᱟ ᱠᱚᱫᱚ, ᱮᱸᱰᱮ ᱠᱷᱚᱱ ᱫᱚ ᱰᱤᱮᱢ ᱟᱜ ᱠᱟᱹᱢᱤ ᱠᱟᱱᱟ, ᱱᱚᱣᱟᱭ ᱢᱮᱱ ᱠᱮᱜᱼᱟ᱾ ᱛᱮᱬᱩ ᱟᱞᱮᱭᱟᱜ ᱠᱟᱹᱢᱤ ᱫᱚ ᱛᱮᱦᱮᱧ ᱟᱯᱮ ᱯᱮ ᱤᱭᱟᱹ ᱟᱫ ᱞᱮᱭᱟ, ᱢᱟᱱᱮ ᱟᱯᱮ ᱮᱢᱟᱫ ᱞᱮᱭᱟ ᱯᱮ, ᱢᱟᱱᱮ ᱟᱞᱮ ᱱᱤᱥᱪᱤᱛ ᱵᱷᱟᱵᱽ ᱨᱮ ᱱᱚᱣᱟ ᱟᱞᱮ ᱟᱹᱰᱤ ᱞᱚᱜᱚᱱ ᱛᱮ ᱞᱚᱜᱚᱱ ᱦᱩᱭᱩᱜ ᱠᱟᱱᱟ, ᱟᱞᱮ ᱞᱮ ᱥᱮᱴᱮᱨ, ᱪᱮᱛᱟᱱ ᱛᱮᱞᱮ ᱵᱷᱮᱡᱟᱭᱟᱞᱮ, ᱡᱟᱦᱟᱸ ᱡᱟᱦᱟᱸ ᱨᱮ ᱟᱯᱮ ᱯᱮ ᱟᱫᱮᱥ ᱟᱠᱟᱫ, ᱚᱸᱰᱮ ᱟᱞᱮ ᱞᱮ ᱥᱮᱴᱮᱨᱟ᱾ ᱠᱤᱱᱛᱩ ᱱᱚᱣᱟ ᱠᱟᱹᱢᱤ ᱫᱚ ᱟᱞᱮᱭᱟᱜ ᱫᱚ ᱱᱚᱰᱮᱱᱟᱜ ᱫᱚ ᱵᱟᱝ ᱠᱟᱱᱟ, ᱡᱟᱦᱟᱸ ᱟᱠᱚ ᱠᱚ ᱵᱤᱪᱟᱹᱨᱟ ᱚᱱᱟ ᱜᱮ ᱱᱟᱦᱟᱜ ᱵᱤᱪᱟᱹᱨ ᱫᱚ ᱦᱩᱭᱩᱜᱼᱟ᱾ ᱛᱚ ᱚᱱᱟ ᱨᱮᱦᱚᱸ ᱱᱚᱣᱟ ᱢᱟᱱᱮ ᱮᱲᱮ ᱮᱯᱲᱮ ᱞᱮᱠᱟᱱ ᱡᱤᱱᱤᱥ ᱦᱚᱸ ᱦᱩᱭᱩᱜ ᱠᱟᱱ ᱞᱮᱠᱟ ᱟᱞᱮ ᱦᱚᱸᱞᱮ ᱟᱹᱭᱠᱟᱹᱣᱮᱫᱼᱟ ᱞᱮ᱾ ᱪᱤᱠᱟᱹᱛᱮ ᱱᱩᱠᱩ ᱢᱟ ᱡᱚᱛᱚ ᱤᱱᱟᱹ ᱜᱮᱡᱮᱴᱮᱰ ᱚᱯᱷᱤᱥᱟᱨ ᱠᱟᱱᱟ ᱠᱚ, ᱱᱩᱠᱩ ᱤᱱᱟᱹ ᱠᱮᱴᱟᱜᱚᱨᱤ, ᱦᱳᱭ, ᱢᱟᱱᱮ ᱤᱱᱟᱹ ᱚᱱᱟ ᱵᱤᱵᱷᱟᱜᱽ ᱨᱮᱱ ᱠᱟᱱ ᱜᱮᱭᱟ ᱩᱱᱠᱩ᱾ ᱛᱚ ᱱᱩᱠᱩ ᱱᱟᱹᱭ ᱯᱚᱨᱮ ᱦᱟᱹᱱᱤ ᱫᱚᱥ, ᱱᱟᱹᱭ ᱯᱚᱨᱮ ᱱᱟᱹᱭ ᱫᱚᱥ, ᱱᱚᱝᱠᱟᱱ ᱡᱤᱱᱤᱥ ᱡᱟᱦᱟᱸ ᱧᱮᱞ ᱧᱟᱢ ᱮᱱᱟ᱾ ᱦᱳᱭ, 30 ᱛᱟᱹᱨᱤᱠᱷ ᱡᱟᱦᱟᱸ ᱠᱚᱞᱮᱠᱴᱚᱨ ᱴᱷᱮᱱ ᱯᱮ ᱥᱮᱱ ᱞᱮᱱᱟ, ᱩᱱᱤ ᱢᱮᱱ ᱠᱮᱫ ᱫᱚ ᱥᱚᱵ ᱠᱚᱞᱮᱠᱴᱚᱨ ᱡᱟᱦᱟᱸ ᱨᱤᱯᱳᱨᱴ ᱮ ᱮᱢᱚᱜᱼᱟ, ᱚᱱᱟ ᱜᱮ ᱱᱟᱦᱟᱜ ᱟᱞᱮ ᱞᱮ ᱤᱭᱟᱹᱭᱮᱫᱼᱟ ᱢᱮᱱᱛᱮ᱾ ᱱᱩᱭᱮ ᱢᱮᱱᱮᱫᱼᱟ ᱫᱚ ᱤᱧᱟᱹᱜ ᱪᱮᱛᱟᱱ ᱨᱮᱭᱟᱜ ᱠᱟᱛᱷᱟ ᱫᱚ ᱵᱟᱝ ᱠᱟᱱᱟ ᱢᱮᱱᱛᱮ᱾ ᱱᱚᱜᱼᱚᱭ ᱱᱚᱝᱠᱟ ᱟᱵᱚ ᱢᱟᱱᱮ ᱦᱟᱸᱰᱮ ᱠᱷᱚᱱ ᱱᱟᱰᱮ ᱦᱟᱹᱱᱤᱭᱟᱜ ᱫᱚᱥ, ᱱᱩᱭᱟᱜ ᱫᱚᱥ, ᱤᱧᱟᱹᱜ ᱫᱚ ᱵᱟᱝ, ᱟᱡᱟᱜ, ᱚᱱᱠᱟ ᱠᱟᱛᱮᱫ ᱟᱵᱚ ᱠᱚ ᱦᱟᱱᱛᱮ ᱱᱟᱛᱮ ᱠᱚ ᱟᱹᱪᱩᱨ ᱵᱟᱲᱟᱭᱮᱫ ᱵᱚᱱᱟ᱾ ᱟᱨ ᱢᱤᱫ ᱠᱟᱛᱷᱟ ᱢᱩᱪᱟᱹᱫ ᱨᱮ ᱱᱚᱣᱟ ᱞᱤᱧ ᱠᱩᱠᱞᱤ ᱵᱤᱱᱟ, ᱫᱚ ᱱᱚᱰᱮ ᱡᱟᱦᱟᱸ ᱵᱤᱡᱮᱰᱤ ᱠᱚᱨᱮᱱ ᱠᱚ ᱛᱟᱦᱮᱸᱭᱟ, ᱵᱤᱡᱮᱰᱤ ᱥᱚᱢᱚᱨᱛᱷᱚᱠ ᱠᱚ ᱪᱮ ᱠᱚᱝᱜᱨᱮᱥ ᱥᱚᱢᱚᱨᱛᱷᱚᱠ ᱠᱚ ᱡᱟᱦᱟᱸ ᱟᱹᱫᱤᱵᱟᱹᱥᱤ ᱠᱚ ᱪᱮ ᱵᱤᱡᱮᱯᱤ ᱥᱚᱢᱚᱨᱛᱷᱚᱠ ᱡᱟᱦᱟᱸ ᱟᱹᱫᱤᱵᱟᱹᱥᱤ ᱠᱚ, ᱩᱱᱠᱩ ᱠᱚᱦᱚᱸ ᱠᱚ ᱥᱮᱴᱮᱨ ᱞᱮᱱᱟ ᱱᱚᱣᱟ ᱨᱟᱞᱤ ᱨᱮ? ᱱᱚᱰᱮ ᱱᱟᱜ ᱱᱚᱝᱠᱟ ᱠᱟᱱᱟ ᱡᱮ ᱡᱟᱦᱳᱠ, ᱥᱟᱱᱛᱟᱲ ᱞᱮᱠᱟ ᱵᱤᱥᱮᱥ ᱠᱚᱨᱮ ᱨᱟᱡᱽᱱᱤᱛᱤ ᱱᱟᱜ ᱨᱮ ᱚᱱᱠᱟ ᱯᱨᱚᱵᱷᱟᱵᱤᱛ ᱢᱮᱱᱟᱜ ᱠᱚᱣᱟ, ᱠᱤᱱᱛᱩ ᱫᱟᱣ ᱫᱚ ᱱᱚᱜᱼᱚ ᱱᱚᱝᱠᱟ ᱵᱟᱠᱚ ᱧᱟᱢ ᱟᱠᱟᱫᱟ᱾ ᱟᱫᱚ ᱩᱱᱠᱩ ᱦᱚᱸ ᱦᱚᱦᱚ ᱦᱩᱭ ᱞᱮᱱ ᱜᱮᱭᱟ ᱢᱟᱹᱡᱷᱤ ᱯᱟᱨᱜᱟᱱᱟ ᱢᱚᱦᱚᱞ ᱠᱷᱚᱱ, ᱪᱤᱠᱟᱹᱛᱮ ᱡᱩᱫᱤ ᱟᱵᱚ ᱵᱤᱡᱮᱰᱤ ᱵᱟᱠᱷᱟᱱ ᱵᱤᱡᱮᱯᱤ ᱠᱷᱚᱱ ᱡᱟᱦᱟᱸ ᱯᱟᱨᱴᱤ ᱠᱷᱚᱱ ᱜᱮ ᱟᱵᱚ ᱵᱚ ᱛᱤᱸᱜᱩᱱ ᱠᱟᱱᱟ ᱯᱮ ᱛᱟᱵᱚᱱ, ᱤᱱᱟᱹ ᱠᱷᱟᱱ ᱟᱪᱪᱷᱟ, ᱟᱵᱚᱨᱮᱱ ᱵᱚᱭᱦᱟ ᱞᱟᱹᱜᱤᱫ ᱜᱮᱯᱮ ᱛᱤᱸᱜᱩᱱ ᱠᱟᱱᱟ, ᱛᱮᱱᱩ ᱟᱯᱮ ᱱᱤᱥᱪᱤᱛ ᱵᱷᱟᱵᱮ ᱱᱚᱰᱮ ᱫᱚ ᱫᱚᱞᱚ ᱵᱚᱞᱚ ᱱᱤᱨᱵᱤᱥᱮᱥ ᱨᱮ ᱡᱚᱛᱚ ᱦᱚᱲ ᱦᱤᱡᱩᱜ ᱛᱮ ᱦᱩᱭᱩᱜᱼᱟ᱾ ᱟᱫᱚ ᱩᱱᱠᱩ ᱚᱱᱠᱟ ᱦᱚᱸᱠᱚ ᱦᱮᱡ ᱞᱮᱱ ᱜᱮᱭᱟ ᱠᱚ ᱢᱤᱫ ᱵᱟᱨ ᱫᱚ, ᱡᱮ ᱟᱯᱮ ᱦᱤᱡᱩᱜ ᱯᱮ, ᱢᱮᱱᱠᱷᱟᱱ ᱡᱟᱦᱟᱸᱭ ᱜᱮ ᱡᱟᱦᱟᱸ ᱫᱚᱞ ᱨᱮᱯᱮ ᱞᱟᱹᱲᱦᱟᱹᱭ ᱠᱟᱱᱟ ᱯᱮ, ᱠᱤᱝᱵᱟ ᱟᱯᱮ ᱚᱱᱟ ᱯᱮ ᱞᱚᱵᱤ ᱛᱟᱯᱮ ᱢᱮᱱᱟᱜᱼᱟ, ᱮᱱᱠᱷᱟᱱ ᱟᱯᱮ ᱦᱤᱡᱩᱜ ᱛᱮ ᱦᱩᱭ ᱟᱯᱮᱭᱟ᱾ ᱪᱤᱠᱟᱹᱛᱮ ᱡᱩᱫᱤ ᱮᱛᱚᱦᱚᱵ ᱠᱷᱚᱱ ᱜᱮ ᱟᱢᱟᱜ ᱥᱤᱴ ᱜᱮᱛᱟᱢ ᱵᱟᱭ ᱛᱟᱦᱮᱱᱟ, ᱟᱢᱟᱜ ᱢᱟᱱᱮ ᱪᱮᱫ ᱚᱱᱟ ᱥᱚᱝᱨᱚᱠᱷᱤᱛ ᱜᱮᱛᱟᱢ ᱟᱢᱟᱜ ᱯᱚᱫᱚᱵᱤ ᱵᱟᱭ ᱛᱟᱦᱮᱱᱟ, ᱤᱱᱟᱹᱠᱷᱟᱱ ᱟᱢ ᱚᱠᱟ ᱤᱭᱟᱹ ᱨᱮᱢ ᱨᱟᱡᱽᱱᱤᱛᱤ ᱫᱟᱲᱮᱭᱟᱜᱼᱟ? ᱛᱚ ᱚᱱᱟ ᱤᱫᱤ ᱠᱟᱛᱮ ᱜᱮ ᱱᱟᱜ ᱡᱟᱦᱟᱸᱭ ᱦᱟᱱᱮ ᱱᱟᱣᱟ ᱱᱟᱣᱟ ᱱᱟᱜ ᱨᱟᱡᱽᱱᱤᱛᱤ ᱛᱮ ᱢᱟᱱᱮ ᱥᱮᱞᱮᱫ ᱟᱠᱟᱱᱟ ᱠᱚ, ᱢᱤᱫᱴᱟᱝ ᱠᱚᱨᱢᱤ ᱦᱤᱥᱟᱹᱵ ᱛᱮᱠᱚ ᱥᱮᱞᱮᱫ ᱟᱠᱟᱱᱟ ᱠᱚ, ᱠᱤᱝᱵᱟ ᱢᱟᱲᱟᱝ ᱥᱮᱫ ᱱᱚᱝᱠᱟ ᱠᱚ ᱨᱟᱡᱽᱱᱤᱛᱤ ᱨᱮᱱᱟᱜ ᱫᱟᱣ ᱦᱟᱛᱟᱣ ᱨᱮᱱᱟᱜ ᱠᱚ ᱨᱤᱠᱟᱹ ᱟᱠᱟᱫᱼᱟ, ᱛᱚ ᱩᱱᱠᱩ ᱦᱚᱸᱞᱮ ᱦᱚᱦᱚᱣᱟᱫ ᱠᱚ ᱛᱟᱦᱮᱸᱫ, ᱩᱱᱠᱩ ᱠᱚ ᱥᱮᱴᱮᱨᱟ ᱠᱚ, ᱡᱚᱛᱚ ᱨᱮᱱ ᱜᱮᱠᱚ ᱥᱮᱴᱮᱨᱟ ᱠᱚ, ᱵᱤᱡᱮᱯᱤ ᱦᱚᱸ ᱵᱤᱡᱮᱰᱤ ᱦᱚᱸᱠᱚ ᱥᱮᱴᱮᱨᱟ ᱠᱚ᱾ ᱟᱹᱰᱤ ᱟᱹᱰᱤ ᱥᱟᱨᱦᱟᱣ ᱥᱚᱦᱫᱮᱵ ᱜᱚᱢᱠᱮ, ᱟᱨ ᱥᱚᱢᱚᱭ ᱮᱢ ᱠᱟᱛᱮᱫ ᱵᱤᱱ ᱞᱟᱹᱭ ᱥᱚᱫᱚᱨ ᱠᱮᱜᱼᱟ ᱡᱟᱦᱟᱸ ᱪᱮ, ᱟᱨ ᱱᱚᱝᱠᱟ ᱵᱟᱝ ᱧᱮᱞᱚᱜ ᱠᱟᱱᱟ ᱡᱟᱦᱟᱸ ᱵᱤᱨᱳᱫᱷ, ᱡᱟᱦᱟᱸ ᱰᱷᱮᱝᱠᱟᱱᱟᱲ ᱨᱮ ᱱᱚᱝᱠᱟ ᱢᱤᱫᱴᱟᱝ ᱵᱤᱨᱳᱫᱷ ᱯᱮ ᱮᱦᱚᱵ ᱟᱠᱟᱫᱼᱟ, ᱚᱱᱟ ᱦᱚᱸ ᱟᱵᱚ ᱢᱟᱹᱡᱷᱤ ᱯᱟᱨᱜᱟᱱᱟ ᱦᱚᱛᱮᱡ ᱛᱮᱜᱮ᱾ ᱚᱱᱟ ᱞᱟᱹᱜᱤᱫ ᱛᱮ ᱟᱨᱦᱚᱸ ᱫᱚᱦᱲᱟ ᱛᱮᱞᱤᱧ ᱥᱟᱨᱦᱟᱣ ᱨᱩᱣᱟᱹᱲ ᱵᱤᱱᱟ᱾ ᱟᱨ ᱧᱮᱧᱮᱞᱤᱭᱟᱹ ᱵᱚᱭᱦᱟ ᱠᱚᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱧᱮᱞ ᱫᱟᱲᱮᱭᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱟᱪᱪᱷᱟ ᱜᱚᱢᱠᱮ, ᱡᱚᱦᱟᱨ᱾